ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱫᱮᱞᱟ ᱵᱚᱱ ᱢᱤᱫᱴᱮᱱ ᱠᱚᱢᱮᱱᱴ ᱵᱚᱱ ᱯᱟᱲᱦᱟᱣᱟ, ᱟᱨ ᱚᱱᱟ ᱠᱚᱢᱮᱱᱴ ᱫᱚ ᱤᱥᱟᱹᱭ ᱦᱚᱲ ᱠᱚ ᱵᱟᱠᱷᱨᱟ ᱛᱮᱭᱟᱜ ᱠᱚᱢᱮᱱᱴ ᱠᱟᱱᱟ᱾ ᱟᱨ ᱡᱟᱦᱟᱸᱭ ᱤᱥᱟᱹᱭ ᱦᱚᱲ, ᱚᱱᱠᱟᱱ ᱤᱥᱟᱹᱭ ᱦᱚᱲ ᱡᱟᱦᱟᱸᱭ ᱫᱚ ᱡᱤᱥᱩ ᱢᱟᱹᱥᱤᱭᱟᱜ ᱯᱷᱳᱴᱳ ᱠᱚ ᱫᱚᱦᱚᱭᱟ, ᱜᱚᱜᱚ ᱢᱟᱹᱨᱤᱭᱟᱹᱣᱟᱜ ᱯᱷᱳᱴᱳ ᱠᱚ ᱫᱚᱦᱚᱭᱟ, ᱟᱨ ᱚᱲᱟᱜ ᱨᱮ ᱟᱨ ᱠᱚ ᱠᱩᱨᱩᱥ ᱠᱟᱴ ᱠᱚᱠᱚ ᱟᱠᱟ ᱠᱟᱜ ᱠᱟᱱ, ᱩᱱᱠᱩ ᱠᱚ ᱵᱟᱠᱷᱨᱟ ᱛᱮᱭᱟᱜ ᱠᱟᱱᱟ᱾ ᱟᱫᱚ ᱱᱩᱭ ᱵᱚᱭᱦᱟ ᱯᱨᱮᱢ ᱥᱚᱱᱚᱛᱤ ᱟᱭᱰᱤ ᱛᱮᱭ ᱠᱚᱢᱮᱱᱴ ᱠᱟᱫᱟ᱾ ᱟᱫᱚ ᱩᱱᱤ ᱪᱮᱫ ᱮ ᱢᱮᱱᱮᱫ ᱠᱟᱱᱟ, ᱩᱱᱤᱭᱟᱜ ᱠᱚᱢᱮᱱᱴ ᱜᱮ ᱛᱷᱚᱲᱟ ᱵᱚᱱ ᱯᱟᱲᱦᱟᱣ ᱞᱮᱛᱟᱭ ᱜᱮ, ᱤᱥᱠᱮ ᱵᱟᱫ ᱚᱱᱟ ᱞᱟᱦᱟ ᱛᱮᱵᱚᱱ ᱰᱤᱥᱠᱟᱥᱟ᱾ ᱡᱩᱫᱤ ᱜᱚᱜᱚ ᱨᱩᱯ ᱨᱮ ᱥᱮ ᱢᱩᱴᱷᱟᱹᱱ ᱴᱷᱮᱱ ᱰᱚᱵᱚᱜ ᱮᱫ ᱠᱷᱟᱱ, ᱚᱱᱟ ᱫᱚ ᱢᱩᱨᱛᱤ ᱥᱮᱣᱟ ᱠᱟᱱ ᱜᱮᱭᱟ᱾ ᱵᱟᱭᱵᱮᱞ ᱫᱚ ᱵᱟᱠᱚ ᱰᱚᱵᱚᱜ ᱟᱜ ᱠᱟᱱᱟ, ᱵᱩᱫᱷ ᱜᱮᱭᱟᱱ ᱦᱟᱛᱟᱣ ᱞᱟᱹᱜᱤᱫ ᱜᱮ᱾ ᱛᱚᱵᱮ ᱜᱟᱛᱮ ᱠᱚ, ᱱᱩᱭᱟᱜ ᱠᱚᱢᱮᱱᱴ ᱡᱟᱦᱟᱸ ᱛᱟᱦᱮᱸ ᱞᱮᱱ, ᱚᱱᱟ ᱫᱚᱵᱚᱱ ᱯᱟᱲᱦᱟᱣ ᱠᱮᱫ ᱛᱟᱭᱟ᱾ ᱟᱨ ᱩᱱᱤ ᱫᱚ ᱱᱚᱣᱟᱭ ᱢᱮᱱᱮᱫ ᱠᱟᱱᱟ ᱡᱮ ᱡᱩᱫᱤ ᱜᱚᱜᱚ ᱨᱩᱯ ᱨᱮ ᱥᱮ ᱩᱱᱤᱭᱟᱜ ᱢᱩᱴᱷᱟᱹᱱ ᱥᱟᱢᱟᱝ ᱨᱮ ᱰᱚᱵᱚᱜ ᱮᱫ ᱠᱟᱱᱟᱢ, ᱛᱚᱵᱮ ᱫᱚ ᱱᱚᱣᱟ ᱫᱚ ᱢᱩᱨᱛᱤ ᱯᱩᱡᱟᱹ ᱜᱮ ᱦᱩᱭᱩᱜ ᱠᱟᱱᱟ, ᱥᱮ ᱢᱩᱨᱛᱤ ᱥᱮᱵᱟᱣᱟᱭ ᱜᱮ ᱦᱩᱭᱩᱜ ᱠᱟᱱᱟ᱾ ᱟᱨ ᱱᱚᱣᱟ ᱫᱚ ᱵᱟᱭᱵᱮᱞ ᱨᱮᱫᱚ ᱮᱠᱟᱞ ᱥᱟᱯᱷᱟ ᱥᱟᱯᱷᱟ ᱚᱞ ᱠᱟᱱᱟ ᱡᱮ ᱱᱚᱣᱟ ᱫᱚ ᱜᱟᱞᱟᱛ ᱜᱮᱭᱟ ᱥᱮ ᱵᱟᱹᱲᱤᱡ ᱜᱮᱭᱟ ᱢᱮᱱᱛᱮ᱾ ᱟᱫᱚ ᱜᱟᱛᱮ ᱠᱚ, ᱛᱮᱦᱮᱧ ᱱᱩᱭ ᱢᱤᱫᱴᱮᱱ ᱤᱥᱟᱹᱭ ᱵᱚᱭᱦᱟ ᱠᱟᱱ ᱜᱮᱭᱟᱭ ᱯᱟᱥᱮᱡ, ᱱᱩᱭ ᱫᱚ ᱯᱨᱚᱴᱮᱥᱴᱮᱱᱴ ᱜᱨᱩᱯ ᱨᱮᱱ ᱠᱟᱱᱟᱭ, ᱟᱨ ᱚᱱᱟ ᱛᱮᱜᱮ ᱱᱚᱝᱠᱟ ᱫᱚᱭ ᱢᱮᱱᱫᱟ᱾ ᱤᱥᱞᱤᱭᱮ ᱯᱨᱚᱴᱮᱥᱴᱮᱱᱴ ᱫᱚ ᱜᱚᱜᱚ ᱢᱟᱹᱨᱤᱭᱟᱹ ᱵᱟᱠᱚ ᱢᱟᱱᱟᱣᱮ ᱛᱟᱦᱮᱱᱟ᱾ ᱟᱫᱚ ᱪᱮᱫ ᱞᱟᱹᱜᱤᱫ ᱵᱟᱠᱚ ᱢᱟᱱᱟᱣᱮᱭᱟ, ᱱᱚᱣᱟ ᱠᱚᱫᱚ ᱵᱟᱹᱧ ᱞᱟᱹᱭ ᱫᱟᱲᱮᱭᱟᱜ ᱠᱟᱱᱟ᱾ ᱩᱱᱠᱩ ᱜᱮᱠᱚ ᱵᱟᱲᱟᱭᱟ ᱪᱮᱫ ᱞᱟᱹᱜᱤᱫ ᱵᱟᱠᱚ ᱢᱟᱱᱟᱣ ᱮᱫᱮᱭᱟ ᱥᱮ ᱪᱮᱫ ᱞᱟᱹᱜᱤᱫ ᱩᱱᱤ ᱫᱚ ᱢᱟᱱ ᱥᱚᱢᱢᱟᱱ ᱵᱟᱠᱚ ᱮᱢᱟᱭᱟ, ᱚᱱᱟ ᱫᱚ ᱩᱱᱠᱩ ᱜᱮᱠᱚ ᱵᱟᱲᱟᱭᱟ᱾ ᱢᱮᱱᱠᱷᱟᱱ ᱱᱚᱰᱮ ᱵᱚᱱ ᱧᱮᱞ ᱠᱮᱭᱟ, ᱠᱮᱛᱷᱚᱞᱤᱠ ᱨᱮᱱ, ᱨᱳᱢᱟᱱ ᱠᱮᱛᱷᱚᱞᱤᱠ ᱠᱨᱤᱥᱪᱟᱱ ᱫᱚ, ᱩᱱᱠᱩ ᱫᱚ ᱜᱚᱜᱚ ᱢᱟᱹᱨᱤᱭᱟᱹ, ᱡᱤᱥᱩ ᱢᱟᱹᱥᱤ, ᱥᱟᱱᱟᱢ ᱠᱚᱜᱮ ᱠᱚ ᱫᱮᱣᱟ ᱥᱮᱣᱟ ᱟᱠᱚᱣᱟ᱾ ᱟᱨ ᱩᱱᱠᱩ ᱠᱚᱣᱟᱜ ᱢᱩᱨᱛᱤ ᱠᱚᱦᱚᱸ ᱚᱲᱟᱜ ᱠᱚᱨᱮ ᱥᱮ ᱯᱷᱳᱴᱳ ᱠᱚᱦᱚᱸ ᱠᱚ ᱫᱚᱦᱚ ᱵᱟᱲᱟ ᱠᱟᱜ ᱜᱮᱭᱟ᱾ ᱟᱫᱚ ᱜᱟᱛᱮ ᱠᱚ, ᱯᱷᱳᱴᱳ ᱠᱚ ᱥᱮ ᱢᱩᱨᱛᱤ ᱠᱚ ᱫᱚᱦᱚ ᱠᱟᱛᱮ ᱱᱚᱣᱟ ᱠᱚᱫᱚ ᱡᱟᱦᱟᱱ ᱩᱱᱠᱩ ᱥᱟᱢᱟᱝ ᱨᱮ ᱰᱚᱵᱚᱜ ᱡᱚᱦᱟᱨ ᱫᱚ ᱵᱟᱠᱚ ᱰᱚᱵᱚᱜ ᱡᱚᱦᱟᱨ ᱮᱫᱟ, ᱥᱮ ᱚᱱᱠᱟ ᱢᱩᱨᱛᱤ ᱯᱩᱡᱟᱹ ᱫᱚ ᱵᱟᱝ ᱦᱩᱭᱩᱜ ᱠᱟᱱᱟ᱾ ᱪᱮᱫᱟᱜ ᱥᱮ ᱢᱩᱨᱛᱤ ᱯᱩᱡᱟᱹ ᱫᱚ ᱦᱤᱱᱫᱩ ᱫᱷᱚᱨᱚᱢ ᱨᱮ ᱦᱩᱭᱩᱜ ᱠᱟᱱᱟ᱾ ᱟᱵᱚ ᱵᱚᱱ ᱧᱮᱞᱮᱫ ᱜᱮᱭᱟ, ᱢᱩᱨᱛᱤ ᱠᱚ ᱚᱱᱟ ᱡᱟᱦᱟᱸ ᱯᱚᱨᱚᱵᱽ ᱯᱚᱨᱵᱟᱥ ᱦᱩᱭᱩᱜ ᱛᱟᱦᱮᱱᱟ, ᱩᱱ ᱨᱮᱫᱚ ᱩᱱᱠᱩ ᱢᱩᱨᱛᱤ ᱠᱚ ᱟᱹᱜᱩ ᱠᱚᱣᱟ, ᱵᱮᱱᱟᱣ ᱠᱚᱣᱟ ᱟᱨ ᱠᱚ ᱯᱩᱡᱟᱹ ᱠᱚᱣᱟ᱾ ᱟᱨᱦᱚᱸ ᱢᱤᱫ ᱫᱤᱱ ᱵᱟᱫᱽ ᱫᱚ ᱩᱱᱠᱩ ᱠᱚ ᱪᱟᱰᱚ ᱜᱤᱰᱤ ᱠᱟᱠᱚ ᱠᱟᱱᱟ᱾ ᱢᱩᱨᱛᱤ ᱯᱩᱡᱟᱹ ᱫᱚ ᱵᱤᱥᱮᱥ ᱠᱟᱛᱮ ᱱᱚᱣᱟ ᱠᱚ ᱢᱮᱛᱟᱜ ᱠᱟᱱᱟ᱾ ᱢᱮᱱᱠᱷᱟᱱ ᱱᱩᱠᱩ ᱠᱨᱤᱥᱪᱟᱱ ᱦᱚᱲ ᱠᱚᱫᱚ ᱚᱱᱠᱟ ᱫᱚ ᱵᱟᱝ ᱠᱚ ᱠᱟᱹᱢᱤᱭᱮᱫᱟ᱾ ᱩᱱᱠᱩ ᱫᱚ ᱡᱮ ᱵᱟᱲᱟ ᱫᱤᱱ ᱦᱤᱡᱩᱜ ᱠᱟᱱ ᱠᱷᱟᱱ, ᱠᱮᱛᱷᱚᱞᱤᱠ ᱨᱮᱱ ᱤᱥᱟᱹᱭ ᱵᱚᱭᱦᱟ ᱢᱤᱥᱨᱟ ᱠᱚᱫᱚ ᱢᱩᱨᱛᱤ ᱫᱚᱠᱚ ᱫᱚᱦᱚᱭ ᱜᱮᱭᱟ, ᱢᱮᱱᱠᱷᱟᱱ ᱢᱩᱨᱛᱤ ᱯᱩᱡᱟᱹ ᱫᱚ ᱚᱱᱠᱟ ᱫᱚ ᱢᱩᱨᱛᱤ ᱫᱚ ᱵᱟᱝ ᱠᱚ ᱯᱩᱡᱟᱹ ᱟᱠᱚ ᱠᱟᱱᱟ, ᱡᱮᱞᱮᱠᱟ ᱠᱚ ᱯᱩᱡᱟᱹᱭᱮᱫ ᱠᱟᱱᱟ ᱦᱤᱱᱫᱩ ᱫᱷᱚᱨᱚᱢ ᱨᱮ, ᱡᱮ ᱢᱩᱨᱛᱤ ᱵᱮᱱᱟᱣ ᱠᱮᱫᱮᱭᱟᱭ, ᱵᱟᱨ ᱫᱤᱱ ᱵᱟᱫᱽ ᱟᱨᱦᱚᱸ ᱩᱱᱤ ᱯᱩᱡᱟᱹ ᱦᱩᱭ ᱠᱟᱛᱮ ᱩᱱᱤ ᱫᱚᱭ ᱪᱟᱯᱟᱫ ᱜᱤᱰᱤ ᱠᱟᱫᱮᱭᱟ᱾ ᱚᱱᱠᱟ ᱫᱚ ᱱᱩᱠᱩ ᱫᱚ ᱵᱟᱝ ᱠᱚ ᱠᱟᱹᱢᱤᱭᱮᱫᱟ᱾ ᱟᱨ ᱵᱟᱝ ᱫᱚ ᱚᱱᱟ ᱯᱷᱳᱴᱳ ᱥᱟᱢᱟᱝ ᱨᱮ ᱯᱩᱡᱟᱹ ᱯᱟᱴ ᱠᱟᱛᱮ ᱠᱚ ᱪᱟᱯᱟᱫ ᱜᱤᱰᱤ ᱠᱟᱜ ᱠᱟᱱᱟ, ᱚᱱᱠᱟᱱᱟᱜ ᱦᱚᱸ ᱵᱟᱝ ᱠᱟᱱᱟ, ᱥᱮ ᱚᱱᱠᱟ ᱫᱚ ᱵᱟᱠᱚ ᱠᱟᱹᱢᱤᱭᱮᱫᱟ᱾ ᱢᱮᱱᱠᱷᱟᱱ ᱱᱩᱭ ᱯᱨᱚᱴᱮᱥᱴᱮᱱᱴ ᱨᱮ ᱢᱮᱱᱟᱭᱟ, ᱟᱨ ᱟᱭᱢᱟ ᱜᱤᱨᱡᱟᱹ ᱚᱲᱟᱜ ᱨᱮ ᱟᱵᱚ ᱵᱚᱱ ᱧᱮᱞ ᱫᱟᱲᱮᱭᱟᱜᱼᱟ, ᱯᱨᱚᱴᱮᱥᱴᱮᱱᱴ ᱟᱜ ᱜᱤᱨᱡᱟᱹ ᱚᱲᱟᱜ ᱨᱮ, ᱟᱭᱢᱟ ᱜᱤᱨᱡᱟᱹ ᱚᱲᱟᱜ ᱨᱮ ᱠᱨᱩᱥ ᱠᱟᱴ ᱛᱟᱦᱮᱱ ᱠᱟᱱᱟ, ᱥᱮ ᱠᱨᱩᱥ ᱨᱮ ᱡᱤᱥᱩ ᱠᱚ ᱠᱨᱩᱥ ᱠᱟᱭ ᱠᱟᱱᱟ, ᱚᱱᱟ ᱦᱚᱸ ᱛᱟᱦᱮᱱ ᱠᱟᱱᱟ᱾ ᱞᱟᱜᱽᱵᱷᱟᱜᱽ ᱛᱤᱱᱟᱹᱜ ᱤᱧ ᱫᱚᱨᱟᱣ ᱠᱟᱫᱟ, ᱛᱤᱱᱟᱹᱜ ᱡᱟᱭᱜᱟᱧ ᱥᱮᱱ ᱠᱟᱱᱟ, ᱤᱧ ᱫᱚᱧ ᱧᱮᱞ ᱟᱠᱟᱫ ᱜᱮᱭᱟ ᱡᱮ ᱚᱸᱰᱮ ᱟᱸᱠᱟ ᱢᱮᱱᱟᱜᱼᱟ᱾ ᱦᱟᱞᱟᱸᱠᱤ ᱩᱱᱠᱩ ᱠᱚ ᱢᱮᱱ ᱜᱮᱭᱟ ᱠᱚ ᱵᱚᱞᱮ ᱟᱞᱮ ᱫᱚ ᱢᱩᱨᱛᱤ ᱵᱟᱞᱮ ᱯᱩᱡᱟᱹ ᱟᱠᱚ ᱠᱟᱱᱟ ᱥᱮ ᱵᱟᱞᱮ ᱯᱩᱡᱟᱹᱭᱮᱫ ᱠᱟᱱᱟ᱾ ᱛᱚ ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱵᱟᱠᱚ ᱯᱩᱡᱟᱹᱣᱟᱜ ᱠᱟᱱᱟ᱾ ᱠᱟᱛᱷᱟ ᱠᱚᱛᱮ ᱜᱮ ᱠᱚ ᱥᱟᱱᱟᱢ ᱠᱚ ᱵᱟᱭᱵᱮᱞ ᱯᱟᱲᱦᱟᱣ ᱠᱟᱛᱮ ᱜᱮ ᱥᱟᱱᱟᱢ ᱫᱮᱣᱟ ᱥᱮᱣᱟ ᱥᱮ ᱠᱚᱭ ᱡᱚᱝ ᱵᱤᱱᱛᱤ ᱦᱩᱭᱩᱜ ᱠᱟᱱᱟ ᱵᱤᱱᱟᱹ ᱢᱩᱨᱛᱤ ᱥᱟᱢᱟᱝ ᱨᱮᱜᱮ᱾ ᱢᱮᱱᱠᱷᱟᱱ ᱜᱤᱨᱡᱟᱹ ᱚᱲᱟᱜ ᱨᱮᱫᱚ ᱠᱚ ᱫᱚᱦᱚ ᱠᱟᱜ ᱠᱟᱱ ᱜᱮᱭᱟ᱾ ᱟᱨ ᱵᱟᱝᱠᱷᱟᱱ ᱠᱟᱴ ᱨᱮᱭᱟᱜ ᱵᱟᱝ ᱛᱟᱦᱮᱱ ᱠᱷᱟᱱ ᱥᱤᱢᱮᱱᱴ ᱨᱮᱭᱟᱜ ᱦᱚᱸ ᱚᱱᱟ ᱠᱚ ᱵᱮᱱᱟᱣ ᱠᱟᱜ ᱠᱟᱱᱟ, ᱢᱟᱱᱮ ᱫᱤᱣᱟᱞ ᱠᱚᱨᱮ᱾ ᱚᱱᱠᱟ ᱤᱧ ᱟᱭᱢᱟ ᱡᱟᱭᱜᱟ ᱨᱤᱧ ᱧᱮᱞ ᱠᱟᱫᱟ᱾ ᱢᱮᱱᱠᱷᱟᱱ ᱱᱩᱭ ᱵᱚᱭᱦᱟ ᱱᱚᱣᱟᱭ ᱢᱮᱱ ᱮᱫᱟ ᱡᱮ ᱱᱚᱣᱟ ᱫᱚ ᱮᱠᱟᱞ ᱵᱟᱹᱲᱤᱡ ᱜᱮᱭᱟ ᱥᱮ ᱜᱟᱞᱟᱛ ᱜᱮᱭᱟ ᱥᱮ ᱢᱩᱨᱛᱤ ᱥᱮᱣᱟ ᱜᱮ ᱦᱩᱭᱩᱜ ᱠᱟᱱᱟ᱾ ᱚᱱᱠᱟᱱ ᱠᱟᱛᱷᱟ ᱫᱚ ᱵᱟᱝ ᱠᱟᱱᱟ᱾ ᱢᱩᱨᱛᱤ ᱫᱚ ᱵᱟᱠᱚ ᱥᱮᱣᱟ ᱟᱠᱚ ᱠᱟᱱᱟ᱾ ᱟᱨ ᱢᱩᱨᱛᱤ ᱥᱮᱣᱟ ᱢᱟ ᱟᱵᱚ ᱵᱚᱱ ᱵᱟᱲᱟᱭ ᱜᱮ ᱪᱮᱫ ᱞᱮᱠᱟ ᱦᱩᱭᱩᱜᱼᱟ᱾ ᱚᱱᱮ ᱡᱟᱦᱟᱸᱭ ᱠᱚ ᱦᱤᱱᱫᱩ ᱫᱷᱚᱨᱚᱢ ᱨᱮ ᱢᱩᱨᱛᱤ ᱠᱚ ᱵᱮᱱᱟᱣᱮᱫ ᱠᱚᱣᱟ ᱟᱨ ᱠᱚ ᱯᱩᱡᱟᱹ ᱟᱠᱚ ᱠᱟᱱᱟ, ᱢᱤᱫ ᱫᱤᱱ ᱫᱚᱥᱟᱨ ᱦᱤᱞᱳᱜ ᱠᱚ ᱜᱤᱰᱤ ᱠᱟᱠᱚ ᱠᱟᱱᱟ᱾ ᱱᱚᱜᱼᱚᱭ ᱱᱚᱣᱟ ᱜᱮ ᱢᱩᱨᱛᱤ ᱯᱩᱡᱟᱹ ᱫᱚ ᱦᱮᱱᱟᱜᱼᱟ᱾ ᱟᱨ ᱢᱩᱨᱛᱤ ᱯᱩᱡᱟᱹ ᱫᱚᱠᱚ ᱢᱮᱛᱟᱜ ᱠᱟᱱᱟ᱾ ᱢᱮᱱᱠᱷᱟᱱ ᱫᱷᱚᱨᱚᱢ, ᱥᱟᱱᱟᱢ ᱫᱷᱚᱨᱚᱢ ᱜᱮ ᱤᱧ ᱫᱩᱧ ᱥᱚᱢᱢᱟᱱᱟᱜ ᱠᱟᱱᱟ ᱟᱨ ᱢᱟᱱ ᱥᱚᱢᱢᱟᱱᱤᱧ ᱮᱢᱟᱣᱟᱜ ᱠᱟᱱᱟ᱾ ᱚᱠᱟᱴᱟᱜ ᱫᱷᱚᱨᱚᱢ ᱦᱚᱸ ᱵᱟᱹᱲᱤᱡ ᱫᱚ ᱵᱟᱹᱧ ᱢᱮᱛᱟᱣᱟᱜ ᱠᱟᱱᱟ, ᱤᱥᱞᱤᱭᱮ ᱵᱟᱹᱲᱤᱡ ᱵᱟᱹᱧ ᱢᱮᱛᱟᱣᱟᱜ ᱠᱟᱱᱟ᱾ ᱥᱟᱱᱟᱢ ᱫᱷᱚᱨᱚᱢ ᱨᱮᱜᱮ ᱡᱩᱫᱤ ᱟᱢᱮᱢ ᱯᱟᱹᱛᱭᱟᱹᱣ ᱞᱮᱱᱠᱷᱟᱡ, ᱡᱟᱦᱟᱸᱴᱟᱜ ᱫᱷᱚᱨᱚᱢ ᱨᱮᱜᱮ ᱟᱢᱮᱢ ᱯᱟᱹᱛᱭᱟᱹᱣ ᱞᱮᱱᱠᱷᱟᱡ, ᱠᱷᱟᱹᱴᱤ ᱜᱮ ᱟᱢ ᱚᱱᱟ ᱫᱷᱚᱨᱚᱢ ᱨᱮᱭᱟᱜ ᱜᱩᱱ ᱥᱮ ᱢᱟᱱ ᱢᱟᱱᱚᱛ ᱫᱚᱢ ᱧᱟᱢ ᱜᱮᱭᱟ᱾ ᱥᱮ ᱚᱱᱟ ᱯᱟᱹᱛᱭᱟᱹᱣ, ᱟᱢ ᱡᱟᱦᱟᱸᱴᱟᱜ ᱯᱟᱹᱛᱭᱟᱹᱣ ᱠᱟᱛᱮ ᱟᱢᱮᱢ ᱫᱮᱣᱟ ᱥᱮᱣᱟᱭᱮᱫ ᱠᱟᱱᱟ, ᱚᱱᱟ ᱡᱤᱱᱤᱥ ᱦᱚᱸᱢ ᱧᱟᱢ ᱜᱮᱭᱟ᱾ ᱱᱤᱛᱚᱜ ᱥᱟᱱᱟᱢ ᱫᱷᱚᱨᱚᱢ ᱨᱮᱜᱮ ᱟᱵᱚ ᱵᱚᱱ ᱧᱮᱞ ᱠᱮᱭᱟ, ᱥᱟᱱᱟᱢ ᱫᱷᱚᱨᱚᱢ ᱨᱮᱱ ᱜᱩᱨᱩ ᱠᱚᱵᱚᱱ ᱧᱮᱞ ᱠᱚᱣᱟ, ᱜᱩᱨᱩ ᱜᱚᱢᱠᱮ ᱠᱚᱵᱚᱱ ᱧᱮᱞ ᱠᱚᱣᱟ, ᱩᱱᱠᱩ ᱯᱟᱹᱛᱭᱟᱹᱣ ᱥᱟᱞᱟᱜ ᱡᱟᱦᱟᱱᱟᱜ ᱠᱚ ᱠᱚᱭᱟ ᱥᱮ ᱡᱟᱦᱟᱱᱟᱜ ᱠᱚ ᱪᱤᱠᱟᱹᱭᱮᱫᱟ, ᱟᱫᱚ ᱠᱷᱟᱹᱴᱤ ᱜᱮ ᱥᱟᱱᱟᱢ ᱠᱚ ᱧᱟᱢᱮᱫ ᱠᱟᱱ ᱜᱮᱭᱟ᱾ ᱟᱢ ᱚᱠᱟᱴᱟᱜ ᱫᱷᱚᱨᱚᱢ ᱥᱮ ᱚᱠᱟᱴᱟᱜ ᱫᱷᱚᱨᱚᱢ ᱨᱮᱱ ᱦᱚᱸ ᱱᱚᱝᱠᱟᱱ ᱦᱚᱲ ᱵᱟᱹᱱᱩᱜ ᱠᱚᱣᱟ ᱡᱟᱦᱟᱸᱭ ᱫᱚ ᱩᱱᱤ ᱚᱱᱟ ᱫᱷᱚᱨᱚᱢ ᱛᱮ ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ ᱥᱮ ᱚᱱᱟ ᱫᱷᱚᱨᱚᱢ ᱨᱮ ᱪᱮᱫ ᱞᱮᱠᱟᱛᱮ ᱯᱟᱹᱛᱭᱟᱹᱣ ᱦᱚᱪᱚ ᱠᱚᱣᱟ ᱚᱱᱠᱟ ᱵᱟᱭ ᱪᱤᱠᱟᱹᱭᱮᱫᱟ ᱢᱮᱱᱛᱮ ᱚᱱᱠᱟ ᱫᱚ ᱵᱟᱹᱱᱩᱜ ᱟᱱᱟ᱾ ᱡᱟᱦᱟᱸᱴᱟᱜ ᱫᱷᱚᱨᱚᱢ ᱨᱮᱱ ᱫᱷᱚᱨᱚᱢ ᱜᱩᱨᱩ ᱜᱮᱠᱚ ᱠᱟᱹᱢᱤᱭᱮᱫ ᱠᱟᱱᱟ, ᱩᱫᱩᱜ ᱟᱠᱚ ᱠᱟᱱᱟ ᱠᱚ ᱦᱚᱲ, ᱯᱟᱹᱛᱭᱟᱹᱣ ᱞᱮᱱᱠᱷᱟᱱ ᱟᱢ ᱱᱚᱝᱠᱟ ᱞᱟᱵᱷ ᱮᱢ ᱧᱟᱢᱟ, ᱱᱚᱜᱼᱚᱭ ᱱᱚᱝᱠᱟ ᱟᱢᱮᱢ ᱧᱟᱢᱟ, ᱛᱟᱵ ᱜᱮ ᱚᱱᱟ ᱫᱷᱚᱨᱚᱢ ᱫᱚ ᱪᱟᱞᱟᱜ ᱠᱟᱱᱟ, ᱟᱨ ᱵᱟᱝᱠᱷᱟᱱ ᱫᱚ ᱵᱟᱝ ᱪᱟᱞᱟᱣ ᱠᱚᱜᱼᱟ᱾ ᱟᱹᱰᱤ ᱜᱟᱱ ᱡᱟᱭᱜᱟ ᱨᱮ ᱟᱵᱚ ᱵᱚᱱ ᱧᱮᱞ ᱮᱫᱟ, ᱠᱷᱨᱤᱥᱪᱟᱱ ᱫᱷᱚᱨᱚᱢ ᱨᱮᱱ ᱠᱚ, ᱢᱟᱱᱮ ᱯᱨᱚᱴᱮᱥᱴᱮᱱᱴ ᱨᱮᱱ ᱦᱚᱸ ᱟᱨ ᱨᱳᱢᱟᱱ ᱠᱮᱛᱷᱚᱞᱤᱠ ᱨᱮᱱ ᱦᱚᱸ ᱯᱷᱟᱫᱟᱨ ᱠᱚ, ᱢᱟᱱᱮ ᱪᱟᱸᱜᱟᱭ ᱥᱟᱵᱷᱟ ᱠᱚ ᱦᱩᱭ ᱦᱚᱪᱚᱭᱮᱫᱟ᱾ ᱠᱷᱟᱹᱴᱤ ᱜᱮ, ᱥᱟᱹᱨᱤ ᱜᱮ ᱦᱚᱲ ᱯᱟᱹᱛᱭᱟᱹᱣ ᱠᱟᱛᱮ ᱠᱚ ᱪᱟᱞᱟᱜ ᱠᱟᱱᱟ ᱡᱮ ᱤᱧ ᱫᱚ ᱱᱚᱰᱮᱧ ᱯᱟᱹᱛᱭᱟᱹᱣ ᱞᱮᱱᱠᱷᱟᱱ, ᱱᱚᱰᱮᱧ ᱥᱮᱱ ᱞᱮᱱᱠᱷᱟᱱ ᱤᱧ ᱫᱚ ᱥᱟᱹᱨᱤ ᱥᱟᱹᱨᱤ ᱜᱮ ᱱᱚᱣᱟ ᱨᱳᱜᱽ ᱥᱮ ᱱᱚᱣᱟ ᱵᱤᱢᱟᱨᱤ ᱠᱷᱚᱱ ᱪᱷᱩᱴᱠᱟᱨᱟᱧ ᱧᱟᱢᱟ, ᱪᱮᱫᱟᱜ ᱥᱮ ᱤᱧ ᱫᱚ ᱵᱚᱞᱮᱧ ᱯᱟᱨᱮᱥᱟᱱ ᱪᱟᱵᱟᱣ ᱟᱠᱟᱱᱟ᱾ ᱱᱚᱝᱠᱟ ᱩᱱᱠᱩ ᱦᱩᱫᱤᱥ ᱠᱟᱛᱮ ᱠᱚ ᱪᱟᱞᱟᱜ ᱠᱟᱱᱟ ᱟᱨ ᱯᱟᱹᱛᱭᱟᱹᱣ ᱥᱟᱞᱟᱜ ᱚᱸᱰᱮ ᱠᱚ ᱠᱚᱭ ᱡᱚᱝ ᱮᱫ ᱠᱟᱱᱟ ᱥᱮ ᱚᱱᱟ ᱠᱚᱭ ᱡᱚᱝ ᱨᱮᱠᱚ ᱥᱮᱞᱮᱫᱚᱜ ᱠᱟᱱ ᱠᱷᱟᱱ ᱩᱱᱠᱩ ᱠᱷᱟᱹᱴᱤ ᱜᱮᱠᱚ ᱵᱩᱜᱤᱜ ᱠᱟᱱᱟ᱾ ᱟᱹᱰᱤ ᱜᱟᱱ ᱦᱚᱲ ᱱᱚᱣᱟ ᱫᱚ ᱜᱚᱣᱟ ᱦᱚᱸᱠᱚ ᱮᱢ ᱫᱟᱲᱮᱭᱟᱜᱼᱟ, ᱮᱢ ᱟᱠᱟᱱᱟ ᱟᱨ ᱠᱚ ᱮᱢ ᱫᱟᱲᱮᱭᱟᱜ ᱠᱟᱱᱟ᱾ ᱚᱱᱠᱟ ᱞᱮᱠᱟᱜᱮ ᱦᱤᱱᱫᱩ ᱫᱷᱚᱨᱚᱢ ᱨᱮᱦᱚᱸ ᱢᱮᱱᱟᱜᱼᱟ᱾ ᱦᱤᱱᱫᱩ ᱫᱷᱚᱨᱚᱢ ᱨᱮᱦᱚᱸ ᱟᱹᱰᱤ ᱜᱟᱱ ᱯᱩᱡᱟᱹ ᱟᱥᱛᱷᱟᱱ ᱠᱚ ᱢᱮᱱᱟᱜᱼᱟ᱾ ᱚᱸᱰᱮ ᱦᱚᱲ ᱥᱮ ᱫᱤᱠᱩ ᱪᱟᱞᱟᱣ ᱠᱟᱛᱮ ᱠᱚ ᱯᱟᱹᱛᱭᱟᱹᱣ ᱥᱟᱞᱟᱜ ᱚᱸᱰᱮ ᱡᱟᱦᱟᱸᱭᱴᱟᱜ ᱜᱮ ᱫᱮᱵᱤ ᱫᱮᱣᱛᱟ ᱢᱮᱱᱟᱜ ᱠᱚ, ᱩᱱᱠᱩ ᱠᱚ ᱫᱮᱣᱟ ᱥᱮᱣᱟ ᱟᱠᱚ ᱠᱟᱱᱟ ᱥᱮ ᱩᱱᱠᱩ ᱴᱷᱮᱱ ᱠᱚ ᱜᱚᱜ ᱫᱚᱦᱚ ᱠᱟᱜ ᱠᱟᱱᱟ ᱡᱮ ᱤᱧ ᱫᱚᱧ ᱵᱮᱥ ᱞᱮᱱᱠᱷᱟᱱ ᱱᱚᱝᱠᱟᱭᱟᱹᱧ ᱥᱮ ᱦᱟᱱᱠᱟᱭᱟᱹᱧ ᱟᱢᱟᱜ ᱧᱩᱛᱩᱢ ᱛᱮ᱾ ᱛᱚ ᱩᱱᱠᱩ ᱠᱷᱟᱹᱴᱤ ᱜᱮ ᱚᱱᱟ ᱨᱮᱭᱟᱜ ᱯᱩᱱ ᱠᱚ ᱧᱟᱢ ᱮᱫᱟ᱾ ᱩᱱᱠᱩᱣᱟᱜ ᱟᱥᱟ ᱡᱟᱦᱟᱸ ᱛᱟᱦᱮᱱ ᱠᱟᱱᱟ, ᱡᱟᱦᱟᱸ ᱠᱚ ᱠᱚᱭ ᱠᱮᱫ ᱠᱟᱱᱟ, ᱚᱱᱟ ᱯᱩᱨᱟᱹᱜ ᱠᱟᱱ ᱛᱟᱠᱚᱣᱟ᱾ ᱟᱨ ᱩᱱᱠᱩ ᱫᱚ ᱚᱸᱰᱮ ᱠᱚ ᱤᱫᱤ ᱠᱟᱛᱮ ᱠᱚ ᱚᱸᱰᱮ ᱠᱚ ᱯᱩᱡᱟᱹ ᱯᱟᱴ ᱮᱫᱟ ᱛᱟᱭᱱᱚᱢ ᱛᱮ᱾ ᱟᱫᱚ ᱱᱚᱣᱟ ᱠᱚᱫᱚ ᱥᱟᱹᱨᱤᱱᱟᱜ ᱠᱟᱱ ᱜᱮᱭᱟ᱾ ᱟᱨ ᱱᱚᱝᱠᱟ ᱜᱮ ᱦᱩᱭᱩᱜ ᱠᱟᱱᱟ᱾ ᱟᱵᱚ ᱵᱚᱱ ᱵᱟᱲᱟᱭ ᱠᱮᱭᱟ, ᱟᱵᱚᱨᱮᱱ ᱢᱟᱱᱣᱟ ᱠᱚᱨᱮᱱ ᱵᱷᱟᱜᱽᱣᱟᱱ ᱥᱮ ᱢᱟᱱᱣᱟ ᱠᱚᱨᱮᱱ ᱤᱥᱚᱨ ᱫᱚᱭ ᱢᱤᱫᱴᱟᱝ ᱜᱮ ᱛᱟᱵᱚᱱᱟ᱾ ᱢᱤᱫᱴᱟᱝ ᱜᱮᱭᱟ᱾ ᱡᱟᱦᱟᱸᱴᱟᱜ ᱫᱷᱚᱨᱚᱢ ᱨᱮᱜᱮ ᱵᱚᱱ ᱢᱟᱱᱟᱣᱮᱫ ᱠᱟᱱ, ᱡᱚᱛᱚ ᱫᱷᱚᱨᱚᱢ ᱨᱮ ᱟᱞᱟᱜᱽ ᱟᱞᱟᱜᱽ ᱧᱩᱛᱩᱢ ᱢᱮᱱᱟᱜᱼᱟ, ᱢᱮᱱᱠᱷᱟᱱ ᱢᱤᱫᱴᱮᱱ ᱜᱮ ᱦᱮᱱᱟᱭᱟ ᱢᱟᱱᱣᱟ ᱡᱟᱦᱟᱸᱭ ᱵᱮᱱᱟᱣ ᱟᱠᱟᱫ ᱵᱚᱱ, ᱩᱱᱤ ᱫᱚ᱾ ᱱᱚᱣᱟ ᱫᱚ ᱠᱷᱟᱹᱴᱤ ᱜᱮᱭᱟ᱾ ᱟᱫᱚ ᱡᱟᱦᱟᱸᱭ ᱫᱷᱚᱨᱚᱢ ᱜᱩᱨᱩ ᱠᱚᱠᱚ ᱢᱮᱱᱟ, "ᱵᱟᱝ, ᱱᱚᱣᱟ ᱫᱚ ᱟᱹᱣᱲᱤᱭᱟᱜ ᱠᱟᱱᱟ, ᱟᱞᱮᱨᱮᱱ ᱱᱚᱝᱠᱟ ᱢᱮᱱᱟᱭᱟ, ᱟᱞᱮᱨᱮᱱ ᱦᱟᱱᱠᱟ ᱢᱮᱱᱟᱭᱟ", ᱛᱚ ᱱᱚᱣᱟ ᱫᱚ ᱩᱱᱠᱩ ᱡᱟᱱᱠᱟᱨᱤ ᱵᱟᱹᱱᱩᱜ ᱛᱟᱠᱚᱣᱟ, ᱵᱟᱰᱟᱭ ᱛᱮᱱᱟᱜ ᱵᱟᱹᱱᱩᱜ ᱛᱟᱠᱚᱣᱟ᱾ ᱪᱮᱫᱟᱜ ᱥᱮ ᱟᱵᱚ ᱡᱚᱠᱷᱚᱱ ᱡᱟᱦᱟᱸᱴᱟᱜ ᱜᱮ ᱫᱷᱚᱨᱚᱢ ᱥᱟᱥᱛᱨᱚ, ᱪᱟᱦᱮ ᱵᱟᱭᱵᱮᱞ ᱦᱳ, ᱦᱚᱱᱩᱢᱟᱱ ᱪᱟᱞᱤᱥᱟ ᱦᱳ, ᱥᱮ ᱜᱤᱛᱟ ᱦᱳ, ᱥᱮ ᱠᱩᱨᱟᱱ ᱦᱳ, ᱧᱮᱞ ᱠᱮᱭᱟ ᱵᱚᱱ, ᱛᱚᱵᱮ ᱡᱟᱦᱟᱸ ᱡᱟᱦᱟᱸ ᱡᱟᱭᱜᱟ ᱨᱮ ᱛᱷᱚᱲᱟ ᱛᱷᱚᱲᱟ ᱫᱚ ᱢᱤᱞᱟᱹᱜ ᱠᱟᱱᱟ᱾ ᱱᱚᱝᱠᱟᱱ ᱠᱟᱛᱷᱟ ᱫᱚ ᱵᱟᱝ ᱠᱟᱱᱟ ᱡᱮ ᱵᱟᱝ ᱢᱤᱞᱟᱹᱜ ᱠᱟᱱᱟ᱾ ᱟᱫᱚ ᱱᱚᱣᱟ ᱫᱚ ᱟᱵᱚᱨᱮᱱ ᱢᱤᱢᱤᱫ ᱥᱚᱢᱟᱡᱽ ᱨᱮᱱ ᱫᱷᱚᱨᱚᱢ ᱜᱩᱨᱩ ᱠᱚ ᱟᱞᱟᱜᱽ ᱟᱞᱟᱜᱽ ᱠᱚ ᱵᱮᱱᱟᱣ ᱟᱠᱟᱫᱟ᱾ ᱟᱫᱚ ᱱᱚᱝᱠᱟ ᱞᱮᱠᱟᱛᱮ ᱟᱵᱚ ᱵᱚᱱ ᱵᱟᱲᱟᱭ ᱫᱟᱲᱮᱭᱟᱜᱼᱟ ᱡᱮ ᱟᱵᱚᱨᱮᱱ ᱤᱥᱚᱨ ᱥᱮ ᱟᱵᱚᱨᱮᱱ ᱵᱷᱟᱜᱽᱣᱟᱱ ᱫᱚᱭ ᱢᱤᱫᱴᱟᱝ ᱜᱮᱭᱟ᱾ ᱟᱨ ᱥᱟᱱᱟᱢ ᱢᱟᱱᱣᱟ ᱠᱚ ᱡᱩᱫᱤ ᱟᱞᱟᱜᱽ ᱟᱞᱟᱜᱽ ᱠᱚ ᱛᱟᱦᱮᱱᱟ, ᱛᱟᱦᱮᱸ ᱠᱚᱜᱼᱟ ᱠᱚ ᱵᱷᱟᱜᱽᱣᱟᱱ, ᱥᱮ ᱛᱟᱦᱮᱸ ᱠᱚᱜᱼᱟᱭ ᱟᱞᱟᱜᱽ ᱟᱞᱟᱜᱽ ᱵᱷᱟᱜᱽᱣᱟᱱ, ᱛᱚᱵᱮ ᱢᱤᱫ ᱩᱨᱜᱟᱹᱱ ᱢᱩᱴᱷᱟᱹᱱ ᱫᱚ ᱪᱮᱫᱟᱜ ᱮ ᱵᱮᱱᱟᱣᱮᱫ ᱵᱚᱱᱟ? ᱮᱴᱟᱜ ᱫᱷᱚᱨᱚᱢ ᱠᱚ ᱢᱟᱱᱟᱣᱮᱫ ᱠᱟᱱ, ᱦᱤᱱᱫᱩ ᱫᱷᱚᱨᱚᱢ ᱠᱚ ᱢᱟᱱᱟᱣᱮᱫ ᱠᱟᱱ, ᱩᱱᱠᱩ ᱛᱷᱚᱲᱟ ᱡᱩᱫᱟᱹ ᱧᱚᱜ ᱜᱮᱠᱚ ᱛᱟᱦᱮᱸ ᱠᱚᱜᱼᱟ᱾ ᱤᱥᱟᱹᱭ ᱫᱷᱚᱨᱚᱢ ᱠᱚ ᱢᱟᱱᱟᱣᱮᱫ ᱠᱟᱱ, ᱩᱱᱠᱩ ᱡᱩᱫᱟᱹ ᱧᱚᱜ ᱠᱚ ᱛᱟᱦᱮᱸ ᱠᱚᱜᱼᱟ, ᱥᱮ ᱢᱩᱥᱞᱟᱹ ᱫᱷᱚᱨᱚᱢ ᱠᱚ ᱢᱟᱱᱟᱣᱮᱫ, ᱩᱱᱠᱩ ᱡᱩᱫᱟᱹ ᱜᱮ, ᱥᱤᱠᱷ ᱫᱷᱚᱨᱚᱢ ᱠᱚ ᱢᱟᱱᱟᱣᱮᱫ, ᱩᱱᱠᱩ ᱡᱩᱫᱟᱹ ᱜᱮ᱾ ᱛᱚ ᱱᱚᱝᱠᱟ ᱡᱩᱫᱟᱹ ᱡᱩᱫᱟᱹ ᱩᱱᱠᱩᱣᱟᱜ ᱨᱩᱯ ᱢᱩᱴᱷᱟᱹᱱ ᱠᱚᱦᱚᱸ ᱛᱟᱦᱮᱸ ᱠᱚᱜ ᱛᱟᱠᱚᱣᱟ᱾ ᱢᱮᱱᱠᱷᱟᱱ ᱵᱟᱝ, ᱟᱵᱚ ᱥᱟᱱᱟᱢ ᱠᱚ ᱯᱟᱹᱛᱭᱟᱹᱜ ᱦᱩᱭᱩᱜ ᱛᱟᱵᱚᱱᱟ ᱡᱮ ᱟᱵᱚᱨᱮᱱ ᱵᱷᱟᱜᱽᱣᱟᱱ ᱥᱮ ᱟᱵᱚᱨᱮᱱ ᱤᱥᱚᱨ ᱢᱤᱫᱴᱮᱱ ᱜᱮ ᱛᱟᱵᱚᱱᱟᱭ ᱢᱮᱱᱛᱮ᱾ ᱡᱚᱛᱚ ᱡᱟᱹᱛ ᱨᱮᱱ ᱟᱨ ᱟᱞᱟᱜᱽ ᱟᱞᱟᱜᱽ ᱵᱷᱤᱱᱱᱚ ᱵᱷᱤᱱᱱᱚ ᱫᱷᱚᱨᱚᱢ ᱵᱚᱱ ᱢᱟᱱᱟᱣᱮᱫ ᱠᱟᱱ ᱡᱚᱛᱚ ᱦᱚᱲ ᱨᱮᱱ ᱜᱮ ᱢᱤᱫᱴᱮᱱ ᱜᱮᱭᱟᱭ᱾ ᱟᱫᱚ ᱱᱚᱜᱼᱚᱭ ᱱᱚᱣᱟ ᱜᱮ ᱵᱟᱠᱚ ᱯᱟᱹᱛᱭᱟᱹᱜ ᱠᱟᱱᱟ᱾ ᱟᱨ ᱟᱵᱚ ᱟᱵᱚ ᱨᱮᱜᱮ, ᱢᱟᱹᱱᱢᱤ ᱢᱟᱹᱱᱢᱤ ᱛᱟᱞᱟ ᱨᱮᱜᱮ ᱟᱵᱚ ᱞᱟᱹᱲᱦᱟᱹᱭ ᱡᱷᱟᱜᱽᱲᱟᱜ ᱠᱟᱱᱟ ᱵᱚᱱ᱾ ᱱᱚᱣᱟ ᱫᱚ ᱮᱠᱮᱱ ᱟᱹᱣᱲᱤᱭᱟᱜ ᱠᱟᱛᱷᱟ ᱠᱟᱱᱟ ᱟᱨ ᱟᱹᱣᱲᱤᱭᱟᱜ ᱠᱟᱛᱷᱟ ᱛᱮᱜᱮ ᱟᱵᱚ ᱵᱚᱱ ᱞᱟᱹᱲᱦᱟᱹᱭᱚᱜ ᱠᱟᱱᱟ᱾ ᱥᱟᱭᱛᱟᱱ ᱟᱵᱚᱭ ᱞᱟᱹᱲᱦᱟᱹᱭ ᱦᱚᱪᱚᱭᱮᱫ ᱵᱚᱱᱟ, ᱱᱚᱣᱟ ᱡᱤᱱᱤᱥᱴᱟ ᱵᱩᱡᱽ ᱦᱩᱭᱩᱜ ᱛᱟᱵᱚᱱᱟ᱾ ᱪᱮᱫᱟᱜ ᱥᱮ ᱟᱵᱚᱨᱮᱱ ᱤᱥᱚᱨ ᱜᱮ ᱟᱵᱚ ᱟᱞᱟᱜᱽ ᱟᱞᱟᱜᱽ ᱫᱷᱚᱨᱚᱢ ᱢᱟᱱᱟᱣ ᱞᱟᱹᱜᱤᱫ ᱮ ᱜᱚᱴᱟᱣ ᱟᱠᱟᱣᱟᱫ ᱵᱚᱱᱟ᱾ ᱡᱩᱫᱤ ᱟᱵᱚ ᱢᱤᱫ ᱞᱮᱠᱟᱛᱮ, ᱢᱤᱫ ᱫᱷᱚᱨᱚᱢ ᱛᱮ, ᱢᱤᱫᱴᱮᱱ ᱜᱮ ᱫᱷᱚᱨᱚᱢ ᱵᱚᱱ ᱢᱟᱱᱟᱣ ᱠᱮᱭᱟ, ᱛᱚᱵᱮ ᱟᱵᱚᱣᱟᱜ ᱢᱤᱫᱴᱮᱱ ᱜᱮ ᱵᱷᱟᱥᱟ ᱦᱚᱸ ᱛᱟᱦᱮᱸ ᱠᱚᱜᱼᱟ, ᱢᱤᱫᱴᱮᱱ ᱜᱮ ᱪᱟᱹᱞᱤ ᱪᱚᱞᱚᱱ ᱛᱟᱦᱮᱸ ᱠᱚᱜᱼᱟ᱾ ᱟᱨ ᱱᱚᱝᱠᱟ ᱞᱮᱠᱟᱛᱮ ᱟᱵᱚ ᱫᱚ ᱡᱤᱣᱮᱫ ᱤᱥᱚᱨ ᱥᱮ ᱥᱟᱹᱨᱤ ᱤᱥᱚᱨ ᱡᱟᱦᱟᱸᱭᱴᱟᱜ ᱠᱟᱱᱟᱭ ᱥᱮ ᱥᱟᱹᱨᱤ ᱵᱷᱟᱜᱽᱣᱟᱱ ᱡᱟᱦᱟᱸᱭᱴᱟᱜ ᱠᱟᱱᱟᱭ, ᱩᱱᱤᱭᱟᱜ ᱠᱟᱛᱷᱟ ᱫᱚ ᱟᱵᱚ ᱵᱟᱵᱚᱱ ᱟᱸᱡᱚᱢ ᱠᱮᱛᱟᱭᱟ, ᱩᱱᱤ ᱞᱮᱠᱟ ᱢᱮᱱ ᱟᱵᱚ ᱵᱟᱵᱚᱱ ᱪᱟᱞᱟᱣ ᱠᱚᱜᱼᱟ᱾ ᱚᱱᱟ ᱛᱮᱜᱮ ᱩᱱᱤ ᱠᱷᱚᱡ ᱟᱵᱚ ᱢᱟᱨᱟᱝ ᱞᱮᱠᱷᱟᱜ ᱵᱚᱱ ᱢᱮᱱᱮᱫ ᱠᱟᱱ ᱛᱟᱦᱮᱱᱟ, ᱩᱱ ᱨᱮᱜᱮ ᱟᱵᱚᱨᱮᱱ ᱵᱷᱟᱜᱽᱣᱟᱱ ᱥᱮ ᱤᱥᱚᱨ ᱫᱚ ᱟᱵᱚᱭᱮ ᱵᱷᱮᱜᱟᱨ ᱟᱠᱟᱫ ᱵᱚᱱᱟ, ᱟᱞᱟᱜᱽ ᱟᱞᱟᱜᱽ ᱡᱟᱹᱛ ᱨᱮ ᱰᱤᱵᱷᱟᱭᱤᱰ ᱠᱮᱫ ᱵᱚᱱᱟ, ᱟᱞᱟᱜᱽ ᱟᱞᱟᱜᱽ ᱵᱷᱟᱥᱟ ᱨᱮ ᱰᱤᱵᱷᱟᱭᱤᱰ ᱠᱮᱫ ᱵᱚᱱᱟ᱾ ᱡᱮᱢᱚᱱ ᱟᱵᱚ ᱫᱚ ᱟᱵᱚᱣᱟᱜ ᱵᱷᱟᱥᱟ ᱵᱟᱝ ᱢᱤᱞᱟᱹᱜ ᱠᱷᱟᱱ ᱫᱚ ᱪᱤᱠᱟᱹ ᱛᱮᱵᱚᱱ ᱡᱟᱦᱟᱱᱟᱜ ᱵᱚᱱ ᱪᱤᱠᱟᱹ ᱫᱟᱲᱮᱭᱟᱜᱼᱟ? ᱢᱤᱫ ᱢᱚᱛ ᱛᱮ ᱵᱟᱵᱚᱱ ᱪᱤᱠᱟ ᱫᱟᱲᱮᱭᱟᱜᱼᱟ᱾ ᱚᱱᱟ ᱠᱷᱟᱹᱛᱤᱨ ᱟᱵᱚ ᱟᱞᱟᱜᱽ ᱟᱞᱟᱜᱽ ᱫᱷᱚᱨᱚᱢ, ᱟᱞᱟᱜᱽ ᱟᱞᱟᱜᱽ ᱱᱤᱭᱚᱢ ᱟᱭᱤᱱ ᱠᱚ ᱵᱮᱱᱟᱣ ᱟᱠᱟᱣᱟᱫ ᱵᱚᱱᱟ᱾ ᱟᱫᱚ ᱜᱟᱛᱮ ᱠᱚ, ᱛᱮᱦᱮᱧ ᱱᱩᱭ ᱠᱚᱢᱮᱱᱴ, ᱡᱟᱦᱟᱸᱭ ᱠᱚᱢᱮᱱᱴ ᱞᱮᱫ ᱱᱩᱭ ᱵᱚᱭᱦᱟ, ᱱᱩᱭ ᱵᱚᱱ ᱨᱤᱯᱞᱟᱭ ᱵᱚᱱ ᱮᱢᱟᱣᱟᱫᱮᱭᱟ, ᱡᱮᱢᱚᱱᱮ ᱵᱩᱡᱽ᱾ ᱟᱨ ᱡᱟᱦᱟᱸᱭ ᱤᱥᱟᱹᱭ ᱦᱚᱲ ᱥᱮ ᱵᱤᱫᱤᱱ ᱦᱚᱲ ᱛᱟᱞᱟ ᱥᱮ ᱦᱤᱱᱫᱩ ᱢᱩᱥᱚᱞᱢᱟᱱ ᱛᱟᱞᱟᱨᱮ ᱱᱚᱝᱠᱟ ᱟᱹᱣᱲᱤᱭᱟᱜ ᱠᱟᱛᱷᱟ ᱠᱚ ᱵᱟᱝ ᱯᱟᱥᱱᱟᱣ ᱡᱟᱹᱨᱩᱲ ᱠᱟᱱᱟ᱾ ᱟᱵᱚ ᱥᱟᱱᱟᱢ ᱦᱚᱲ ᱥᱩᱞᱩᱠ ᱟᱨ ᱥᱟᱱᱛᱤ ᱛᱮᱵᱚᱱ ᱛᱟᱦᱮᱱ ᱢᱟ, ᱡᱩᱢᱤᱫ ᱨᱮᱵᱚᱱ ᱛᱟᱦᱮᱱ ᱢᱟ, ᱛᱚᱵᱮ ᱜᱮ ᱟᱵᱚ ᱢᱟᱱᱣᱟ ᱠᱚ ᱢᱚᱡᱽ ᱛᱮᱵᱚᱱ ᱛᱟᱦᱮᱸ ᱫᱟᱲᱮᱭᱟᱜᱼᱟ᱾ ᱟᱫᱚ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾